ᱡᱚᱛᱚ ᱠᱚᱜᱮ ᱡᱚᱦᱟᱨ, ᱟᱨ ᱛᱮᱦᱮᱧ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱮᱫ ᱟᱹᱧ ᱵᱮᱥ ᱜᱮᱭᱟᱯᱮ, ᱟᱨ ᱟᱞᱮ ᱦᱚᱸᱞᱮ ᱵᱮᱥ ᱜᱮᱭᱟ᱾ ᱟᱨ ᱛᱮᱦᱮᱧ ᱫᱚ ᱥᱮᱛᱟᱜ ᱥᱮᱛᱟᱜ ᱵᱞᱚᱜ ᱤᱧ ᱮᱦᱚᱵ ᱦᱩᱭᱩᱜ ᱠᱟᱱᱟ᱾ ᱟᱨ ᱟᱭᱢᱟ ᱫᱤᱱ ᱵᱟᱫ ᱛᱮᱦᱮᱧ ᱫᱚ ᱮᱠᱫᱚᱢ ᱯᱩᱨᱟᱹ ᱠᱷᱤᱞᱤ ᱠᱷᱤᱞᱤ ᱫᱷᱩᱯ, ᱵᱟᱠᱷᱟᱡ ᱩᱱᱟᱹᱜ ᱫᱤᱱ ᱠᱷᱚᱱ ᱠᱷᱟᱹᱞᱤ ᱡᱟᱹᱯᱩᱫ ᱵᱟᱲᱟᱭᱮᱫ ᱠᱟᱱᱟ᱾ ᱛᱚ ᱚᱱᱟᱜᱮ ᱛᱮᱦᱮᱧ ᱫᱚ ᱟᱹᱰᱤ ᱠᱩᱥᱤ, ᱠᱤᱪᱨᱤᱡ ᱠᱚ ᱥᱟᱯᱷᱟᱜᱼᱟ᱾ ᱪᱮᱫ, ᱪᱟᱞᱟᱜ ᱜᱮᱭᱟᱢ ᱥᱠᱩᱞ? ᱚᱱᱛᱮ ᱨᱮ ᱫᱤᱫᱤ ᱟᱨ ᱞᱚᱞᱤᱛᱟ ᱫᱤᱫᱤ ᱵᱟᱨᱟᱥᱚᱜ ᱠᱟᱱᱟ ᱠᱤᱱ ᱥᱠᱩᱞ ᱪᱟᱞᱟᱜ ᱞᱟᱹᱜᱤᱫ᱾ ᱚᱱᱟ ᱥᱤᱛᱩᱝ ᱧᱮᱞ ᱛᱮ ᱩᱱᱟᱹᱜ ᱨᱟᱹᱥᱠᱟᱹ ᱵᱩᱡᱷᱟᱹᱜ ᱠᱟᱱᱟ ᱥᱮ, ᱟᱭᱢᱟ ᱫᱤᱱ ᱠᱷᱚᱱ ᱠᱤᱪᱨᱤᱡ ᱜᱮ ᱵᱟᱝ ᱨᱚᱦᱚᱲᱚᱜ ᱠᱟᱱ ᱛᱟᱞᱮ ᱛᱟᱦᱮᱱᱟ, ᱛᱚ ᱛᱮᱦᱮᱧ ᱫᱚ ᱠᱤᱪᱨᱤᱡ ᱠᱚ ᱨᱚᱦᱚᱲᱚᱜᱼᱟ᱾ ᱱᱚᱛᱮ ᱯᱩᱨᱟᱹ ᱚᱲᱟᱜ ᱥᱮᱫ ᱦᱟᱹᱵᱤᱡ ᱦᱤᱡᱩᱜᱼᱟ, ᱚᱱᱮ ᱚᱱᱠᱟ ᱥᱤᱛᱩᱝ, ᱟᱹᱰᱤ ᱢᱚᱡᱽ ᱫᱟᱨᱮ ᱠᱚᱦᱚᱸ ᱛᱮᱦᱮᱧ ᱫᱚ ᱟᱭᱢᱟ ᱫᱤᱱ ᱠᱷᱚᱱ ᱮᱠᱫᱚᱢ ᱞᱚᱦᱚᱫ ᱞᱚᱦᱚᱫ ᱢᱚᱡᱽ ᱜᱮ ᱵᱟᱝ ᱟᱹᱭᱠᱟᱹᱜ ᱠᱟᱱ ᱛᱟᱦᱮᱱᱟ᱾ ᱟᱨ ᱱᱤᱛᱚᱜ ᱫᱚ ᱱᱚᱣᱟ ᱟᱴᱮᱫ ᱠᱚ ᱥᱟᱢᱵᱟᱣ ᱦᱩᱭᱩᱜ ᱠᱟᱱᱟ, ᱠᱤᱭᱩᱸᱠᱤ ᱥᱮᱛᱟᱜ ᱢᱟ ᱮᱠᱫᱚᱢ ᱡᱚᱞᱫᱤ ᱡᱚᱞᱫᱤ ᱱᱟᱥᱛᱟ ᱠᱚ ᱵᱮᱱᱟᱣ, ᱜᱤᱫᱽᱨᱟᱹ ᱨᱮᱰᱤ, ᱛᱚ ᱩᱱ ᱥᱚᱢᱚᱭ ᱫᱚ ᱚᱱᱟ ᱫᱚ ᱤᱠᱟᱹ ᱦᱟᱛᱟᱲ ᱠᱟᱹᱧ᱾ ᱟᱨ ᱵᱟᱹᱵᱩ ᱡᱟᱵ ᱥᱠᱩᱞᱮ ᱪᱟᱞᱟᱜᱼᱟ, ᱛᱚᱠᱷᱚᱱ ᱱᱚᱣᱟ ᱫᱚᱧ ᱠᱟᱹᱢᱤᱭᱟ ᱦᱚᱸ᱾ ᱟᱨ ᱱᱤᱛᱚᱜ ᱫᱚ ᱱᱟᱥᱛᱟ ᱞᱟᱹᱜᱤᱫ ᱠᱤᱪᱮᱱ ᱛᱮ ᱦᱮᱡ ᱦᱩᱭ ᱠᱟᱱᱟ᱾ ᱟᱨ ᱱᱟᱥᱛᱟ ᱨᱮ ᱱᱮᱛᱟᱨ ᱪᱮᱫ ᱡᱚᱢ ᱦᱩᱭᱩᱜ ᱠᱟᱱᱟ, ᱛᱚ ᱪᱚᱞᱚ ᱚᱱᱟᱧ ᱧᱮᱞ ᱦᱚᱪᱚ ᱵᱚᱱᱟ᱾ ᱱᱤᱭᱟᱹ ᱠᱚ ᱫᱤᱱ ᱢᱚᱛᱞᱚᱵ ᱛᱷᱚᱲᱟ ᱦᱮᱞᱫᱤ ᱰᱟᱭᱮᱴ ᱦᱟᱛᱟᱣ ᱦᱩᱭᱩᱜ ᱠᱟᱱᱟ, ᱟᱹᱰᱤ ᱡᱟᱹᱥᱛᱤ ᱣᱮᱴ ᱵᱟᱲᱦᱟᱜ ᱠᱟᱱ ᱛᱤᱧᱟᱹ ᱥᱮ, ᱛᱚ ᱚᱱᱟ ᱵᱟᱠᱷᱨᱟ ᱛᱮ ᱵᱚᱞᱮ ᱛᱷᱚᱲᱟ ᱣᱮᱴ ᱠᱚᱱᱴᱨᱳᱞ ᱞᱟᱹᱜᱤᱫ ᱦᱮᱞᱫᱤ ᱰᱟᱭᱮᱴ ᱦᱟᱛᱟᱣ ᱦᱩᱭᱩᱜ ᱠᱟᱱᱟ᱾ ᱛᱚ ᱥᱮᱛᱟᱜ ᱪᱮᱫ ᱠᱚ ᱡᱚᱢ ᱵᱟᱲᱟ ᱦᱩᱭᱩᱜ ᱠᱟᱱᱟ, ᱚᱱᱟᱧ ᱩᱫᱩᱜ ᱟᱯᱮᱭᱟ ᱛᱮᱦᱮᱧ ᱫᱚ᱾ ᱛᱚ ᱥᱮᱛᱟᱜ ᱨᱮᱭᱟᱜ ᱱᱟᱥᱛᱟ ᱫᱚ ᱦᱚᱸᱜᱼᱚᱭ ᱱᱚᱣᱟ ᱯᱩᱨᱟᱹ ᱦᱮᱞᱫᱤ ᱰᱟᱭᱮᱴ ᱦᱟᱛᱟᱣ ᱦᱩᱭᱩᱜ ᱠᱟᱱᱟ, ᱥᱟᱞᱟᱫ᱾ ᱟᱨ ᱱᱚᱣᱟ ᱡᱚᱢ ᱠᱟᱛᱮ ᱵᱚᱞᱮ ᱤᱧ ᱟᱹᱰᱤ ᱯᱷᱟᱭᱫᱟᱧ ᱵᱩᱡᱷᱟᱹᱣ ᱠᱟᱫᱟ᱾ 1.5 ᱢᱟᱹᱦᱱᱟᱹ ᱜᱟᱱ ᱨᱮᱜᱮ ᱤᱧᱟᱹᱜ 2 ᱠᱮᱡᱤ ᱣᱮᱴ ᱠᱚᱢ ᱱᱟ, ᱛᱚ ᱟᱹᱰᱤ ᱟᱥᱟᱨᱫᱟᱨ ᱱᱚᱣᱟᱧ ᱵᱩᱡᱷᱟᱹᱣ ᱠᱮᱫᱟ ᱤᱧ᱾ ᱟᱨ ᱛᱤᱠᱤᱱ ᱨᱮᱭᱟᱜ ᱡᱚ ᱞᱟᱧᱪ ᱛᱟᱦᱮᱱᱚᱜ ᱠᱟᱱᱟ, ᱚᱱᱟ ᱫᱚ ᱳᱭ ᱫᱟᱞ ᱪᱟᱣᱟᱞ ᱜᱮ ᱛᱟᱦᱮᱱᱚᱜ ᱠᱟᱱᱟ᱾ ᱛᱚ ᱟᱹᱰᱤ ᱯᱷᱟᱭᱫᱟ ᱱᱚᱝᱠᱟ ᱛᱤᱧ ᱵᱩᱡᱷᱟᱹᱣᱮᱫ ᱠᱮᱫᱟ᱾ ᱛᱚ ᱴᱨᱟᱭ ᱫᱟᱲᱮᱭᱟᱜᱼᱟ ᱯᱮ ᱱᱚᱣᱟ ᱟᱯᱮ ᱦᱚᱸ, ᱥᱮᱛᱟᱜ ᱥᱮᱛᱟᱜ ᱦᱮᱞᱫᱤ ᱥᱟᱞᱟᱫ ᱡᱚᱢ ᱠᱟᱛᱮ ᱟᱯᱮᱭᱟᱜ ᱠᱚᱢ ᱫᱟᱲᱮᱭᱟᱜᱼᱟ ᱯᱮ ᱣᱮᱴ᱾ ᱛᱚ ᱱᱚᱜᱼᱚᱭ ᱨᱮᱰᱤ ᱱᱟ ᱱᱟᱥᱛᱟ᱾ ᱟᱨ ᱱᱚᱣᱟ ᱨᱮ ᱮᱠᱮᱱ ᱛᱷᱚᱲᱟ ᱜᱟᱱ ᱥᱮᱸᱫᱷᱟ ᱱᱟᱢᱟᱠ ᱞᱟᱜᱟᱣ ᱠᱟᱛᱮ ᱤᱧ ᱡᱚᱢᱮᱫ ᱠᱟᱱᱟ᱾ ᱯᱩᱨᱟᱹ ᱥᱟᱫᱟ ᱦᱚᱸ ᱩᱱᱟᱹᱜ ᱢᱚᱛᱞᱚᱵ ᱡᱚᱢ ᱨᱮ ᱢᱚᱡᱽ ᱵᱟᱝ ᱟᱹᱭᱠᱟᱹᱜᱼᱟ ᱥᱮ, ᱛᱚ ᱚᱱᱟᱛᱮ ᱠᱟᱞᱟ ᱱᱟᱢᱟᱠ ᱞᱟᱜᱟᱣ ᱠᱟᱛᱮ ᱡᱚᱢ ᱦᱩᱭᱩᱜ ᱠᱟᱱᱟ᱾ ᱟᱨ ᱱᱤᱛᱚᱜ ᱫᱚ ᱛᱤᱠᱤᱱ ᱵᱟᱠᱷᱨᱟ ᱤᱥᱤᱱ ᱦᱩᱭᱩᱜ ᱠᱟᱱᱟ᱾ ᱟᱨ ᱦᱚᱸ ᱚᱱᱠᱟ ᱯᱩᱨᱟᱹ ᱢᱚᱥᱞᱟ ᱠᱚᱧ ᱟᱹᱜᱩ ᱴᱷᱤᱠ ᱠᱟᱫᱟ ᱤᱧ ᱫᱚ᱾ ᱟᱨ ᱛᱤᱦᱤᱧ ᱫᱚ ᱩᱛᱩᱭ ᱦᱩᱭᱩᱜ ᱞᱟᱹᱜᱤᱫ ᱱᱚᱜᱼᱚᱭ ᱱᱚᱣᱟ ᱠᱚᱦᱲᱟ ᱟᱨ ᱱᱩᱠᱩ ᱦᱟᱹᱠᱩ ᱯᱷᱨᱟᱭ ᱢᱤᱞᱟᱹᱣ ᱛᱮ᱾ ᱟᱨ ᱞᱚᱞᱤᱛᱟ ᱫᱤᱫᱤ ᱦᱚᱸ ᱚᱱᱛᱮ ᱨᱮ ᱩᱛᱩᱭᱮᱫ ᱛᱟᱹᱞᱤᱧᱟ᱾ ᱟᱲᱟᱜ ᱵᱷᱟᱹᱡᱤ᱾ ᱟᱲᱟᱜ, ᱪᱮᱫ ᱟᱲᱟᱜ ᱠᱟᱱᱟ? ᱟᱫᱚ ᱢᱩᱞᱟᱹ ᱟᱲᱟᱜ᱾ ᱚᱱᱟ ᱫᱚ ᱢᱩᱞᱟᱹ ᱟᱲᱟᱜ᱾ ᱠᱚᱸᱰᱷᱟ, ᱦᱚᱛᱚᱫ ᱟᱲᱟᱜ᱾ ᱚᱸᱰᱮ ᱫᱚ ᱦᱚᱛᱚᱫ ᱟᱲᱟᱜ᱾ ᱤᱧ ᱫᱚ ᱯᱩᱨᱟᱹ ᱟᱲᱟᱜ ᱟᱲᱟᱜ ᱜᱮ ᱩᱛᱩ ᱦᱩᱭᱩᱜ ᱠᱟᱱᱟ᱾ ᱟᱨ ᱱᱩᱠᱩ ᱦᱟᱹᱠᱩ ᱫᱚ ᱵᱟᱫᱽ ᱨᱮ ᱞᱟᱜᱟᱣ ᱠᱚᱣᱟ ᱦᱟᱸᱜ, ᱠᱤ ᱱᱚᱣᱟ ᱫᱚ ᱤᱥᱤᱱ ᱴᱷᱤᱠ ᱜᱮᱭᱟ ᱠᱚ, ᱯᱷᱨᱟᱭ ᱜᱮᱭᱟ ᱠᱚ, ᱚᱱᱟᱛᱮ ᱵᱟᱫᱽ ᱨᱮᱞᱤᱧ ᱞᱟᱜᱟᱣ ᱠᱚᱣᱟ᱾ ᱚᱱᱟ ᱦᱚᱸ ᱢᱟᱠᱷᱟ ᱦᱮᱡ ᱠᱟᱛᱮ ᱮᱢ ᱩᱛᱩ ᱫᱟᱲᱮᱭᱟᱜ ᱜᱮ᱾ ᱦᱮᱸ? ᱮᱴᱟᱜ ᱨᱮᱢ ᱩᱛᱩᱭ ᱛᱟᱞᱟᱝ᱾ ᱛᱚ ᱱᱚᱜᱼᱚᱭ ᱱᱚᱝᱠᱟ ᱟᱞᱮ ᱤᱥᱤᱱᱮᱱ ᱛᱤᱧᱟᱹ ᱱᱚᱣᱟ ᱠᱚᱦᱲᱟ ᱟᱨ ᱦᱟᱹᱠᱩ ᱩᱛᱩ ᱫᱚ᱾ ᱱᱚᱜᱼᱚᱭ ᱚᱱᱠᱟ ᱞᱮᱥᱮᱡ ᱯᱮᱥᱮᱡ ᱜᱮ ᱛᱤᱦᱤᱧ ᱫᱚ᱾ ᱟᱨ ᱱᱚᱣᱟ ᱛᱩᱞᱩᱡ ᱫᱟᱠᱟ ᱡᱚᱢ ᱦᱩᱭᱩᱜᱼᱟ, ᱥᱤᱵᱤᱞ ᱥᱤᱵᱤᱞ ᱨᱚᱦᱚᱲ ᱨᱚᱦᱚᱲ ᱫᱟᱠᱟ ᱟᱨ ᱱᱚᱣᱟ ᱩᱛᱩ ᱡᱚᱢ ᱩᱱᱟᱹᱜ ᱥᱤᱵᱤᱞᱟ, ᱪᱮᱫ ᱤᱧ ᱞᱟᱹᱭᱟ, ᱟᱹᱰᱤ ᱴᱮᱥᱴᱤ ᱵᱩᱡᱷᱟᱹᱜᱼᱟ᱾ ᱛᱤᱦᱤᱧ ᱥᱮ ᱟᱞᱮ ᱥᱮᱫ ᱯᱩᱨᱟᱹ ᱞᱟᱭᱤᱴ ᱠᱚᱢ, ᱛᱚ ᱚᱱᱟᱛᱮ ᱱᱚᱰᱮ ᱠᱤᱪᱮᱱ ᱨᱮᱦᱚᱸ ᱞᱟᱭᱤᱴ ᱛᱷᱚᱲᱟ ᱠᱚᱢ ᱧᱚᱜ ᱧᱮᱞᱚᱜ ᱠᱟᱱᱟ᱾ ᱦᱚᱞᱟ ᱧᱤᱫᱟᱹ ᱠᱷᱚᱡ ᱞᱟᱭᱤᱱ ᱪᱤᱠᱟᱣ ᱠᱟᱱ ᱛᱟᱞᱮ ᱪᱚ, ᱵᱟᱠᱚ ᱮᱢ ᱠᱟᱜ ᱞᱮᱭᱟ᱾ ᱟᱫᱚ ᱯᱟᱨᱮᱥᱟᱱ, ᱵᱤᱡᱽᱞᱤ ᱵᱟᱝ ᱛᱟᱦᱮᱱ ᱠᱷᱟᱡ ᱜᱮ ᱟᱹᱰᱤ ᱢᱩᱥᱠᱤᱞ ᱵᱩᱡᱷᱟᱹᱜᱼᱟ᱾ ᱟᱨ ᱚᱱᱛᱮ ᱨᱮ ᱱᱚᱣᱟ ᱴᱟᱜ ᱦᱚᱸ ᱠᱟᱹᱫᱩ ᱟᱲᱟᱜ ᱤᱥᱤᱱᱚᱜ ᱠᱟᱱᱟ ᱱᱚᱛᱮ ᱨᱮ ᱱᱚᱣᱟ᱾ ᱛᱚ ᱧᱮᱞ ᱛᱟᱵᱚ ᱯᱮ ᱞᱟᱦᱟ ᱥᱮᱫ ᱟᱨ ᱪᱮᱫ ᱠᱚ ᱪᱤᱠᱟᱹ ᱦᱩᱭᱩᱜᱼᱟ ᱛᱤᱦᱤᱧ, ᱯᱩᱨᱟᱹ ᱵᱞᱚᱜ ᱧᱮᱞ ᱛᱟᱵᱚᱱ ᱯᱮ᱾ ᱟᱨ ᱵᱟᱹᱵᱩ ᱟᱡ ᱯᱟᱯᱟ ᱫᱚ ᱫᱟᱠᱟᱭ ᱡᱚᱢᱮᱫ ᱠᱟᱱ ᱛᱟᱞᱮᱭᱟ ᱟᱨ ᱤᱧ ᱦᱚᱸᱧ ᱟᱹᱜᱩ ᱴᱷᱤᱠ ᱠᱟᱜᱼᱟ ᱚᱸᱰᱮ ᱠᱚᱦᱲᱟ ᱩᱛᱩ ᱟᱨ ᱚᱱᱟ ᱠᱟᱹᱫᱩ ᱟᱲᱟᱜ ᱩᱛᱩ᱾ ᱢᱚᱛᱞᱚᱵ ᱡᱚᱢ ᱠᱟᱛᱮ ᱞᱤᱧ ᱪᱟᱞᱟᱜ ᱞᱟᱹᱜᱤᱫ ᱛᱤᱦᱤᱧ ᱫᱚ ᱵᱟᱹᱵᱩ ᱟᱹᱜᱩ, ᱠᱤᱭᱩᱸᱠᱤ ᱵᱟᱹᱵᱩ ᱟᱹᱜᱩ ᱠᱟᱛᱮ ᱦᱚᱸ ᱩᱱᱤ ᱩᱥᱟᱹᱨᱟ ᱫᱟᱠᱟ ᱵᱟᱭ ᱡᱚᱢᱟ, ᱯᱩᱨᱟᱹ ᱨᱮᱸᱜᱮᱡᱼᱟ᱾ ᱟᱫᱚ ᱚᱱᱟᱛᱮ ᱡᱚᱢ ᱴᱷᱤᱠ ᱠᱟᱛᱮ ᱞᱤᱧ ᱢᱚᱦᱰᱟᱜ ᱠᱟᱱ ᱞᱟᱹᱜᱤᱫ᱾ ᱛᱚ ᱪᱚᱞᱚ ᱛᱚᱵᱮ ᱡᱚᱢ ᱦᱩᱭ ᱞᱮᱱ ᱜᱮ᱾ ᱯᱟᱯᱟ, ᱥᱤᱵᱤᱞ ᱠᱟᱱ ᱜᱮᱭᱟ ᱠᱚᱸᱰᱷᱟ ᱩᱛᱩ? ᱦᱮᱸ? ᱟᱹᱰᱤ ᱵᱟᱹᱭ ᱵᱟᱹᱭ ᱢᱟᱱᱮ ᱵᱟᱝ ᱟᱸᱡᱚᱢᱚᱜ ᱠᱟᱱᱟ᱾ ᱟᱹᱰᱤ ᱥᱤᱵᱤᱞ᱾ ᱟᱹᱰᱤ ᱥᱤᱵᱤᱞ᱾ ᱦᱟᱲᱦᱟᱫ ᱵᱟᱠᱚ ᱟᱹᱭᱠᱟᱹᱜ ᱠᱟᱱᱟ ᱦᱟᱹᱠᱩ? ᱵᱟᱝ᱾ ᱚᱸᱰᱮ ᱦᱟᱹᱠᱩ ᱞᱮ ᱞᱟᱜᱟᱣ ᱠᱟᱜ ᱠᱚᱣᱟ, ᱤᱧ ᱢᱮᱱᱫᱟ ᱦᱟᱲᱦᱟᱫ ᱜᱮ ᱥᱮ ᱠᱚ ᱟᱹᱭᱠᱟᱹᱜᱼᱟ, ᱟᱫᱚ ᱵᱟᱠᱚ ᱟᱹᱭᱠᱟᱹᱜ ᱠᱟᱱᱟ ᱢᱮᱱᱮᱫ ᱠᱟᱱᱟᱭ᱾ ᱛᱚ ᱪᱚᱞᱚ ᱡᱚᱢ ᱦᱩᱭ ᱞᱮᱱ ᱜᱮ ᱛᱚ᱾ ᱪᱚᱞᱚ, ᱤᱧ ᱢᱟᱧ ᱥᱟᱹᱛ ᱮᱱ ᱢᱟ᱾ ᱢᱤᱛᱟᱹᱧ ᱠᱟᱱ ᱛᱟᱦᱮᱱᱟ ᱵᱟᱢ ᱥᱟᱹᱛᱟᱹᱜᱼᱟ᱾ ᱦᱮᱸ? ᱮᱭ, ᱨᱩᱣᱟᱹᱲᱚᱜ ᱠᱟᱱᱟᱞᱮ ᱱᱤᱛᱚᱜ ᱫᱚ ᱥᱠᱩᱞ ᱠᱷᱚᱡ᱾ हम लोग को ना अगर लाइन छूट जाएगा तो स्केट करते करते जाओ। हाँ। भागने से भाग के जाओ। बाबू बैठो, हाँ, बैठो। ᱦᱮᱸ᱾ ᱱᱚᱛᱮ ᱞᱮ ᱢᱤᱫᱴᱮᱡ ᱫᱚᱠᱟᱱ ᱨᱮ ᱱᱤᱛᱚᱜ ᱫᱚᱞᱮ ᱫᱩᱲᱩᱵ ᱟᱠᱟᱱᱟ, ᱵᱟᱹᱵᱩ ᱫᱚ ᱦᱮᱸᱥᱮ ᱧᱩᱭ ᱞᱟᱹᱜᱤᱫ᱾ ᱠᱳᱞᱰ ᱰᱨᱤᱝᱠᱥ ᱮ ᱦᱟᱛᱟᱣ ᱦᱚᱪᱚᱭ ᱫᱤᱧᱟ ᱩᱱᱤ᱾ ᱠᱚᱞ ᱛᱤᱱᱟᱹᱜ ᱮᱢᱟᱜ ᱢᱮ᱾ ᱟᱨ ᱵᱟᱹᱵᱩ ᱚᱱᱮ ᱦᱟᱹᱴᱤᱧ ᱠᱟᱫᱮᱭᱟᱭ ᱯᱟᱯᱟ᱾ ᱟᱨ ᱛᱷᱚᱲᱟ ᱮᱢᱟᱭ ᱢᱤᱫᱴᱟᱜ᱾ ᱦᱮᱸ᱾ ᱟᱨ ᱩᱱᱟᱹᱜ ᱩᱫᱽᱜᱟᱹᱨ ᱠᱟᱱᱟ ᱥᱮ, ᱦᱚᱞᱟ ᱢᱟᱦᱱᱫᱮᱨ ᱢᱟ ᱫᱟᱜ ᱛᱮ ᱯᱩᱨᱟᱹ ᱯᱟᱨᱮᱥᱟᱱ, ᱟᱨ ᱱᱤᱛᱚᱜ ᱢᱟ ᱥᱤᱛᱩᱝ ᱮ ᱠᱷᱟᱡ ᱚᱱᱠᱟ ᱥᱤᱛᱩᱝ ᱠᱟᱱᱟ ᱵᱚᱞᱮ ᱫᱚᱢ ᱯᱟᱨᱮᱥᱟᱱ᱾ ᱚᱲᱟᱜ ᱞᱤᱧ ᱦᱮᱡ ᱥᱮᱴᱮᱨ ᱮᱱᱟ, ᱱᱩᱭ ᱟᱨ ᱵᱟᱹᱵᱩ ᱫᱚ ᱪᱤᱞᱤ ᱟᱹᱜᱩ ᱠᱟᱫᱮᱭᱟ, ᱱᱩᱭ ᱩᱱᱤ ᱞᱮᱞᱴᱟ ᱡᱩᱫᱤᱢ ᱧᱮᱞᱮ ᱠᱷᱟᱡ᱾ ᱩᱱᱤ ᱠᱟᱡᱮ᱾ पीछे में कागज लगा दो बाबू। आओ। लाली मर गई ना क्या? उड़ रही है। ᱛᱚ ᱩᱱᱤ ᱛᱟᱭ ᱵᱟᱹᱵᱩ ᱨᱮᱱ ᱵᱟᱠᱟ ᱰᱩᱞᱩ ᱜᱟᱛᱮᱜ ᱠᱟᱱᱟᱭ, ᱵᱟᱠᱟ ᱰᱩᱞᱩ ᱥᱟᱶᱛᱮ᱾ ᱠᱟᱹᱴᱤᱡ ᱨᱮ ᱤᱧ ᱦᱚᱸ ᱯᱩᱨᱟᱹ ᱱᱚᱝᱠᱟᱧ ᱜᱟᱛᱮ ᱞᱮᱱᱟ᱾ ᱛᱚ ᱟᱨ ᱚᱠᱚᱭ ᱠᱚᱯᱮ ᱜᱟᱛᱮ ᱞᱮᱱᱟ ᱛᱚ ᱠᱚᱢᱮᱱᱴᱥ ᱨᱮ ᱞᱟᱹᱭ ᱛᱟᱵᱚᱱ ᱯᱮ᱾ ᱚᱱᱮ ᱚᱱᱠᱟ ᱠᱟᱹᱴᱤᱡ ᱧᱚᱜ ᱚᱱᱮ ᱵᱟᱠᱟ ᱰᱩᱞᱩ ᱵᱮᱴᱟ, इतना टाइट बांधे हो तो मर ही जाएगी। वो तो दादी बांधी। ᱦᱮᱸ᱾ ᱦᱟᱹᱱᱤ ᱛᱟᱭ, ᱦᱟᱹᱱᱤ ᱩᱰᱟᱹᱣᱮᱱ ᱛᱟᱭᱟ᱾ ᱛᱚ ᱱᱤᱛᱚᱜ ᱫᱚ ᱵᱟᱹᱵᱩᱭ ᱯᱟᱲᱦᱟᱜ ᱠᱟᱱ ᱛᱟᱞᱮ ᱛᱟᱦᱮᱱᱟ, ᱦᱟᱹᱱᱤ ᱚᱱᱛᱮ ᱨᱮ ᱫᱤᱫᱤ ᱫᱩᱲᱩᱵ ᱟᱠᱟᱱᱟ, ᱯᱟᱲᱦᱟᱣ ᱥᱟᱹᱛ ᱦᱩᱭᱱᱟ ᱱᱤᱛᱚᱜ ᱫᱚ᱾ ᱟᱨ ᱪᱟᱞᱟᱜ ᱞᱟᱹᱜᱤᱫ ᱞᱮ ᱱᱤᱛᱚᱜ ᱫᱚ ᱫᱟᱬᱟ ᱵᱟᱲᱟᱭ ᱞᱟᱛᱟᱨ ᱥᱮᱫ᱾ ᱪᱚᱞᱚ, ᱮᱱᱟᱱ ᱠᱷᱚᱱ ᱣᱮᱴ ᱟᱠᱟᱫᱟᱭ ᱫᱤᱫᱤ ᱫᱚᱭ ᱛᱟᱺᱜᱤ ᱟᱠᱟᱫ ᱞᱤᱧᱟ, ᱛᱤᱨᱮᱠᱤᱱ ᱥᱟᱹᱛᱟᱹᱜᱼᱟ᱾ ᱪᱚᱞᱚ, ᱪᱚᱞᱚ ᱵᱮᱴᱟ, ᱵᱟᱵᱟ ᱨᱮ ᱱᱩᱭ ᱫᱚ ᱚᱠᱟ ᱞᱮᱠᱟ ᱩᱞᱴᱟᱹ ᱯᱟᱞᱴᱟ᱾ ये रहा साइकिल, साइकिल, छुटकू साइकिल। ᱵᱟᱵᱟ ᱪᱷᱩᱴᱠᱩ ᱛᱚ ᱠᱚᱱ ᱟᱭᱟ? देखो। हमको लगा नहीं आएगा शायद रात हो। ᱱᱩᱠᱤᱱ ᱵᱟᱹᱵᱩ ᱨᱮᱱ ᱫᱳᱥᱛ ᱠᱤᱱ ᱦᱮᱡ ᱮᱱ ᱛᱟᱦᱮᱸᱜᱼᱟ, ᱱᱩᱠᱤᱱ᱾ ᱚᱠᱚᱭᱴᱟᱜ ᱨᱩᱣᱟᱹ ᱠᱟᱱᱟ? ᱪᱮᱫ ᱞᱮᱠᱟᱭ ᱨᱩᱣᱟᱹ ᱠᱟᱱᱟ? ᱪᱮᱫ ᱞᱮᱠᱟᱢ ᱨᱩᱣᱟᱹ ᱠᱟᱱᱟ, ᱡᱩᱜᱩ? ᱪᱮᱫ? ᱯᱷᱤᱵᱟᱨᱚᱜ ᱠᱟᱱᱟᱢ? ᱫᱟᱜ ᱨᱮᱢ ᱜᱟᱛᱮ ᱞᱮᱱᱟ? ᱵᱟᱝ? ᱟᱪᱪᱷᱟᱢ ᱴᱷᱤᱠᱚᱜᱼᱟ ᱦᱟᱸᱜ, ᱨᱟᱱᱮᱢ ᱡᱚᱢᱮᱫ ᱜᱮᱭᱟ ᱥᱮ? ᱱᱩᱠᱤᱱ ᱫᱚ ᱜᱟᱛᱮ ᱠᱚᱲᱟ ᱯᱩᱨᱟᱹ ᱠᱤᱱ ᱜᱟᱛᱮ ᱠᱟᱱᱟ ᱛᱤᱦᱤᱧ ᱫᱚ᱾ अरे, रेस काहे लगा रहे हो? ᱟᱨᱮ ᱵᱟᱦ, ᱤᱱᱟᱹ ᱥᱯᱤᱰ ᱨᱮ ᱱᱩᱠᱤᱱ ᱫᱚ᱾ ᱟᱨ ᱱᱤᱛᱚᱜ ᱫᱚ ᱞᱟᱛᱟᱨ ᱠᱷᱚᱡ ᱞᱮ ᱨᱟᱠᱟᱵ ᱱᱟ ᱟᱨ ᱩᱱᱠᱩ ᱜᱤᱫᱽᱨᱟᱹᱣᱟᱜ ᱜᱟᱛᱮ ᱫᱚ ᱯᱩᱨᱟᱹ ᱪᱟᱹᱞᱩ ᱟᱠᱟᱱ ᱛᱟᱠᱚᱣᱟ᱾ ᱱᱤᱛᱚᱜ ᱫᱚ ᱠᱟᱫᱩ ᱜᱮᱫ ᱦᱩᱭᱩᱜ ᱠᱟᱱᱟ᱾ ᱟᱨ ᱱᱚᱣᱟ ᱠᱟᱫᱩ ᱫᱚ ᱛᱤᱦᱤᱧ ᱫᱚ, ᱱᱚᱣᱟ ᱫᱚ ᱩᱛᱩᱭ ᱞᱟᱹᱜᱤᱫ ᱫᱚ ᱵᱟᱝ, ᱛᱚ ᱯᱟᱠᱚᱲᱟ ᱵᱮᱱᱟᱣ ᱞᱟᱹᱜᱤᱫ᱾ ᱟᱨ ᱵᱟᱵᱟ ᱨᱮ ᱫᱚ ᱪᱷᱩᱴᱟᱹᱣ ᱟᱠᱟᱱᱟ ᱩᱱᱠᱩ ᱜᱤᱫᱽᱨᱟᱹ ᱦᱚᱸ᱾ ᱱᱚᱣᱟ ᱫᱚ ᱛᱤᱦᱤᱧ ᱯᱟᱠᱚᱲᱟ ᱵᱮᱱᱟᱣᱟ, ᱚᱱᱟ ᱠᱟᱫᱩᱠᱟᱥ ᱠᱟᱛᱮ ᱫᱚ ᱵᱟᱝ, ᱚᱱᱠᱟ ᱠᱟᱹᱴᱤᱡ ᱠᱟᱹᱴᱤᱡ ᱜᱮᱫ ᱠᱟᱛᱮ ᱜᱮ ᱴᱤᱠᱤᱭᱟ ᱫᱚ ᱵᱟᱝ, ᱯᱟᱠᱚᱲᱤ ᱞᱮᱠᱟ ᱯᱮᱸᱭᱟᱡᱽ ᱵᱟᱞᱟ ᱵᱮᱱᱟᱣ ᱦᱩᱭᱩᱜᱼᱟ᱾ ᱛᱚ ᱫᱤᱫᱤ ᱫᱚ ᱢᱟᱹᱨᱤᱪ ᱮ ᱜᱮᱫ ᱠᱟᱱ ᱛᱟᱹᱞᱤᱧᱟ ᱟᱨ ᱦᱚᱸᱜᱼᱚᱭ ᱱᱚᱝᱠᱟ ᱵᱮᱴᱟᱨ ᱵᱮᱱᱟᱣ ᱦᱩᱭᱱᱟ ᱯᱟᱠᱚᱲᱟ ᱨᱮᱭᱟᱜ᱾ ᱛᱚ ᱦᱚᱸᱜᱼᱚᱭ ᱱᱚᱝᱠᱟ ᱱᱚᱣᱟ ᱨᱮ ᱵᱮᱥᱚᱱ ᱪᱟᱣᱞᱮ ᱦᱚᱞᱚᱝ ᱤᱧ ᱞᱟᱜᱟᱣ ᱠᱟᱫᱟ ᱛᱷᱚᱲᱟ ᱜᱟᱱ ᱠᱨᱟᱧᱪᱤ ᱞᱟᱹᱜᱤᱫ᱾ ᱵᱟᱥ ᱚᱱᱠᱟ ᱥᱤᱯᱤ ᱞᱚᱴᱚ ᱯᱚᱴᱚ ᱠᱟᱜ ᱤᱧ ᱱᱚᱣᱟ ᱠᱟᱫᱩ ᱟᱨ ᱯᱮᱸᱭᱟᱡᱽ᱾ ᱦᱮᱸ ᱱᱟ? ᱛᱚ ᱱᱚᱜᱼᱚᱭ ᱱᱚᱣᱟ ᱫᱚ ᱤᱥᱤᱱ ᱮᱱᱟ ᱢᱤᱫ ᱨᱟᱣᱩᱱᱰ, ᱟᱨ ᱚᱱᱛᱮ ᱨᱮ ᱫᱟᱠᱟ ᱦᱚᱸ ᱪᱚᱸᱫᱟᱭᱮᱱ ᱛᱟᱞᱮᱭᱟ᱾ ᱛᱚ ᱱᱚᱜᱼᱚᱭ ᱱᱚᱣᱟ ᱫᱚ ᱵᱮᱱᱟᱜ ᱠᱟᱱᱟ ᱡᱚᱱᱰᱨᱟ ᱦᱚᱞᱚᱝ ᱨᱮᱭᱟᱜ ᱯᱤᱴᱷᱟᱹ᱾ ᱟᱨ ᱚᱱᱛᱮ ᱨᱮ ᱫᱤᱫᱤ ᱪᱮᱫ ᱪᱤᱠᱟᱹᱭᱮᱫ ᱠᱟᱱ ᱛᱟᱯᱮᱭᱟ? ᱨᱩᱴᱤ ᱫᱟᱭ ᱱᱮᱛᱟᱨ ᱫᱚ ᱫᱤᱫᱤ᱾ ᱨᱩᱴᱤᱭᱮᱫ ᱠᱟᱱᱟᱭ᱾ ᱛᱚ ᱱᱚᱣᱟ ᱯᱤᱴᱷᱟᱹ ᱫᱚ ᱵᱮᱱᱟᱜᱼᱟ ᱴᱷᱮᱠᱩᱣᱟ ᱞᱮᱠᱟ ᱜᱮ᱾ ᱢᱟᱢᱟ, ᱱᱩᱠᱩᱣᱟᱜ ᱱᱚᱛᱮ ᱨᱮ ᱠᱟᱹᱣᱢᱟᱹᱣ ᱡᱚᱛᱚ ᱠᱤᱪᱮᱱ ᱨᱮ᱾ ᱟᱨ ᱱᱚᱣᱟ ᱫᱚ ᱱᱚᱜᱼᱚᱭ ᱱᱚᱝᱠᱟ ᱞᱮ ᱛᱷᱟᱯᱲᱟ ᱠᱮᱫᱟ᱾ ᱟᱨ ᱴᱷᱮᱠᱩᱣᱟ ᱞᱮᱠᱟ ᱜᱮ ᱱᱚᱜᱼᱚᱭ ᱵᱮᱱᱟᱣ ᱦᱩᱭᱱᱟ᱾ ᱴᱷᱮᱠᱩᱣᱟ ᱨᱮᱭᱟᱜ ᱥᱟᱸᱪᱟ ᱨᱮᱜᱮ ᱞᱮ ᱤᱭᱟᱹ ᱠᱮᱫᱟ᱾ ᱟᱵᱟᱨ ᱨᱤᱞᱥ ᱞᱮ ᱵᱮᱱᱟᱣ ᱠᱮᱫᱟ ᱥᱮ, ᱚᱱᱟᱛᱮ ᱚᱱᱟ ᱡᱚᱠᱷᱚᱱ ᱞᱮ ᱥᱤᱯᱤ ᱠᱮᱫᱟ, ᱚᱱᱟ ᱢᱟ ᱵᱟᱹᱧ ᱵᱮᱱᱟᱣ ᱞᱮᱫ ᱵᱷᱤᱰᱤᱭᱳ᱾ ᱨᱤᱞᱥ ᱵᱮᱱᱟᱣ ᱨᱮᱜᱮ ᱞᱮ ᱢᱟᱹᱞᱩᱢ ᱪᱟᱵᱟᱭᱮᱱ᱾ ᱛᱚ ᱦᱚᱸᱜᱼᱚᱭ ᱱᱚᱛᱮ ᱨᱮ ᱱᱚᱣᱟ ᱪᱟᱞᱟᱜ ᱠᱟᱱᱟ, ᱱᱚᱣᱟ ᱴᱷᱮᱠᱣᱟ ᱯᱤᱴᱷᱟᱹ, ᱡᱚᱱᱰᱨᱟ ᱨᱮᱭᱟᱜ ᱴᱷᱮᱠᱣᱟ᱾ ᱟᱨ ᱱᱚᱜᱼᱚᱭ ᱤᱥᱤᱱ ᱱᱟ ᱢᱤᱫ ᱫᱷᱚᱢ ᱫᱚ᱾ ᱦᱳᱭ ᱞᱚᱞᱤᱛᱟ, ᱴᱮᱥᱴ ᱠᱟᱛᱮ ᱞᱟᱹᱭ ᱛᱟᱵᱚᱱ ᱢᱮ, ᱥᱤᱵᱤᱞᱟ ᱥᱮ ᱵᱟᱝ? ᱪᱮᱫ ᱞᱮᱠᱟ ᱢᱟᱱᱮ, ᱥᱤᱵᱤᱞ ᱠᱟᱱᱟ ᱥᱮ ᱵᱟᱝ? ᱴᱷᱤᱠ ᱜᱮᱭᱟ, ᱴᱷᱤᱠ ᱜᱮᱭᱟ᱾ ᱴᱷᱤᱠ ᱜᱮ? ᱟᱨ ᱢᱟᱱᱮ ᱡᱮ ᱯᱩᱨᱟᱹ ᱩᱫᱽᱜᱟᱹᱨ ᱫᱤᱭᱮ ᱜᱟᱹᱧᱡᱤ ᱦᱟᱛᱟᱣ ᱠᱟᱛᱮ ᱫᱟᱠᱟ ᱵᱟᱭ ᱠᱷᱟᱱ ᱛᱟᱞᱮᱭᱟ᱾ ᱵᱟᱝ ᱜᱚᱨᱚᱢ ᱠᱟᱱᱟ? ᱛᱚ ᱥᱟᱹᱛ ᱮᱱᱟ ᱞᱟᱜᱽ ᱵᱷᱟᱜᱽ, ᱱᱚᱣᱟ ᱤᱥᱤᱱ ᱵᱟᱥᱟᱝ ᱦᱚᱸ ᱥᱟᱹᱛ ᱦᱩᱭᱱᱟ᱾ ᱱᱤᱛᱚᱜ ᱫᱚ ᱰᱤᱱᱟᱨ ᱦᱩᱭᱩᱜᱼᱟ ᱟᱨ ᱡᱤᱨᱟᱹᱣ ᱠᱚᱜ ᱦᱩᱭᱩᱜᱼᱟ᱾ ᱛᱚ ᱱᱤᱭᱟᱹ ᱵᱞᱚᱜ ᱦᱚᱸ ᱱᱚᱰᱮ ᱜᱮ ᱢᱩᱪᱟᱹᱫ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚ ᱯᱮ, ᱥᱮ ᱪᱮᱫ ᱫᱤᱫᱤ? ᱦᱮᱸ᱾